ᱟᱨ ᱱᱚᱜᱼᱚ ᱱᱚᱝᱠᱟ ᱯᱷᱤᱞᱰ ᱰᱟᱹᱦᱤ ᱫᱚ ᱫᱟᱭᱟ ᱠᱟᱛᱮ ᱠᱩᱲᱤ ᱠᱚ ᱟᱞᱚᱯᱮ ᱪᱟᱞᱟᱜᱼᱟ, ᱠᱚᱲᱟ ᱠᱚᱦᱚᱸ ᱟᱞᱚᱯᱮ ᱪᱟᱞᱟᱜᱼᱟ᱾ ᱯᱷᱤᱞᱰ ᱰᱟᱹᱦᱤ ᱨᱮ ᱫᱩᱞᱟᱹᱲ ᱫᱚ ᱟᱞᱚᱯᱮ ᱠᱚᱨᱟᱣ ᱜᱮᱭᱟ, ᱮᱠᱟᱞ ᱜᱮ ᱢᱟᱱᱟ ᱜᱮᱭᱟ᱾ ᱚᱸᱰᱮ ᱫᱚ ᱟᱹᱰᱤ ᱜᱟᱱ ᱦᱚᱲ ᱯᱟᱹᱨᱣᱟᱹ ᱠᱚ ᱯᱷᱤᱥᱴ ᱜᱮᱭᱟ᱾ ᱡᱩᱫᱤ ᱦᱟᱵᱲᱟᱣ ᱨᱮᱯᱮ ᱯᱟᱲᱟᱣ ᱟᱠᱟᱱᱟ ᱵᱷᱟᱹᱭ, ᱪᱟᱵᱟ ᱟᱠᱟᱱᱟ ᱯᱮ᱾ ᱩᱱᱟᱹᱜ ᱠᱟᱛᱷᱟᱧ ᱞᱟᱹᱭ ᱠᱮᱜᱼᱟ, ᱩᱱᱟᱹᱜ ᱠᱷᱚᱵᱚᱨ ᱠᱚ ᱯᱟᱥᱱᱟᱣ ᱟᱠᱟᱱᱟ, ᱚᱸᱰᱮ ᱱᱟᱦᱟᱪᱟᱨ ᱦᱩᱭᱩᱜ ᱠᱟᱱᱟ ᱠᱩᱲᱤ ᱪᱮᱛᱟᱱ ᱨᱮ, ᱮᱱᱛᱮ ᱨᱮᱦᱚᱸ ᱚᱸᱰᱮ ᱜᱮᱯᱮ ᱫᱟᱹᱲ ᱥᱮᱱᱚᱜ ᱠᱟᱱᱟ᱾ ᱪᱮᱫ ᱤᱧ ᱞᱟᱹᱭᱟ? ᱟᱯᱮᱭᱟᱜ ᱯᱷᱤᱭᱩᱪᱟᱨ, ᱟᱯᱮᱭᱟᱜ ᱵᱷᱚᱵᱤᱥᱥᱚᱛ ᱟᱯᱮᱭᱟᱜ ᱛᱤᱨᱮ᱾ ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱣᱮᱱᱟ ᱚᱱᱟ ᱠᱷᱚᱵᱚᱨ ᱟᱸᱡᱚᱢ ᱛᱮ, ᱟᱹᱰᱤ ᱫᱩᱠ ᱵᱩᱡᱷᱟᱹᱣᱮᱱᱟ᱾ ᱢᱤᱫᱴᱟᱝ ᱠᱩᱲᱤ ᱦᱚᱯᱚᱱᱟᱜ ᱡᱤᱣᱤ ᱪᱟᱞᱟᱣᱮᱱᱟ᱾ ᱟᱜᱟᱢ ᱫᱤᱱ ᱨᱮ ᱪᱤᱠᱟᱹᱛᱮ ᱠᱩᱲᱤ ᱜᱤᱫᱽᱨᱟᱹ ᱠᱚᱣᱟᱜ ᱡᱤᱣᱤ ᱟᱞᱚ ᱪᱟᱞᱟᱜ ᱢᱟ, ᱱᱚᱣᱟ ᱠᱟᱛᱷᱟ ᱡᱩᱫᱤ ᱯᱮ ᱟᱸᱡᱚᱢᱟ, ᱦᱩᱭ ᱫᱟᱲᱮᱭᱟᱜᱼᱟ ᱠᱤᱪᱷᱩ ᱜᱟᱱᱟᱜ ᱞᱟᱭᱤᱯᱷ ᱥᱮᱵᱷ ᱫᱟᱲᱮᱭᱟᱜᱼᱟ᱾ ᱟᱨ ᱡᱩᱫᱤ ᱵᱟᱝ ᱯᱮ ᱟᱸᱡᱚᱢᱟ, ᱚᱱᱟ ᱫᱚ ᱤᱧ ᱫᱚ ᱦᱟᱸᱜ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱤᱧ ᱫᱚ ᱠᱷᱟᱨᱟᱯᱤᱧ ᱵᱩᱡᱷᱟᱹᱣ ᱠᱮᱜᱼᱟ ᱚᱱᱟ ᱠᱷᱚᱵᱚᱨ ᱧᱮᱞᱛᱮ, ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣᱮᱜᱼᱟ᱾ ᱦᱚᱞᱟ ᱱᱚᱣᱟ ᱢᱮᱫ ᱛᱤᱧ ᱧᱮᱞᱟᱱᱟ, ᱚᱱᱠᱟᱱ ᱥᱤᱪᱩᱭᱮᱥᱚᱱ ᱦᱩᱭ ᱟᱠᱟᱱᱟ ᱥᱮ ᱵᱟᱝᱟ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱢᱮᱫ ᱛᱮ ᱚᱱᱟ ᱜᱷᱚᱴᱚᱱᱟᱧ ᱧᱮᱞᱟᱱ ᱛᱟᱦᱮᱸᱜᱼᱟ ᱢᱤᱫᱴᱟᱝ ᱚᱱᱠᱟᱱᱟᱜ ᱥᱤᱪᱩᱭᱮᱥᱚᱱ, ᱯᱩᱨᱟᱹ ᱮᱠᱡᱟᱠᱴ ᱚᱱᱠᱟᱱᱟᱜ ᱜᱮ᱾ ᱛᱚ ᱠᱟᱛᱷᱟ ᱫᱚ ᱦᱩᱭᱩᱜ ᱠᱟᱱᱟ, ᱱᱚᱣᱟ ᱫᱚ ᱦᱟᱸᱜ ᱩᱲᱤᱥᱥᱟ ᱯᱚᱱᱚᱛ ᱨᱮᱱᱟᱜ ᱢᱤᱫᱴᱟᱝ ᱠᱷᱚᱵᱚᱨ ᱠᱟᱱᱟ᱾ ᱱᱚᱝᱠᱟ ᱟᱠᱟᱱᱟ, ᱠᱚᱲᱟ ᱠᱩᱲᱤ ᱫᱩᱞᱟᱹᱲ ᱫᱩᱯᱞᱟᱹᱲ ᱱᱮᱛᱟᱨ ᱢᱟ ᱟᱹᱰᱤ ᱡᱳᱨᱥᱳᱨ ᱪᱟᱹᱞᱩ ᱟᱠᱟᱱᱟ᱾ ᱚᱱᱠᱟ ᱜᱮ ᱢᱤᱫᱴᱟᱝ ᱠᱚᱲᱟ ᱞᱚᱵᱷᱚᱨᱟᱜ ᱠᱟᱛᱷᱟ ᱫᱚᱦᱚ ᱠᱟᱛᱮᱫ ᱦᱟᱸᱜ ᱠᱩᱲᱤ ᱦᱚᱯᱚᱱ ᱪᱟᱞᱟᱣ ᱞᱮᱱᱟᱭ ᱧᱮᱯᱮᱞᱚᱜ᱾ ᱟᱫᱚ ᱟᱹᱠᱤᱱ ᱦᱟᱸᱜ ᱠᱚᱲᱟ ᱠᱩᱲᱤ ᱡᱚᱠᱷᱚᱱ ᱠᱤᱱ ᱫᱩᱞᱟᱹᱲᱮᱜᱼᱟ, ᱤᱱᱟᱹ ᱚᱠᱛᱚ ᱨᱮ ᱩᱱᱤ ᱠᱚᱲᱟ ᱫᱚ ᱪᱮᱫ ᱮ ᱪᱤᱠᱟᱹ ᱠᱟᱜᱼᱟᱭ, ᱟᱨᱦᱚᱸ ᱯᱮᱭᱟ ᱠᱚᱲᱟ ᱟᱡ ᱨᱮᱱ ᱡᱚᱴᱟᱣ ᱠᱚᱲᱟᱭ ᱦᱚᱦᱚ ᱠᱟᱜ ᱠᱚᱣᱟᱭ, ᱜᱟᱛᱮ ᱠᱚᱲᱟ᱾ ᱟᱫᱚ ᱡᱚᱴᱟᱣ ᱠᱚᱲᱟ ᱦᱚᱦᱚ ᱠᱟᱛᱮᱫ ᱟᱫᱚ ᱦᱟᱸᱜ ᱪᱮᱫ ᱠᱚ ᱪᱤᱠᱟᱹ ᱠᱟᱜᱼᱟ ᱚᱱᱟ ᱢᱟ ᱵᱟᱵᱚᱱ ᱵᱟᱲᱟᱭᱟ᱾ ᱯᱟᱹᱨᱣᱟᱹ ᱠᱚ ᱧᱩ ᱠᱟᱜᱼᱟ ᱥᱮ ᱢᱟᱲᱟᱝ ᱨᱮᱠᱚ ᱯᱞᱟᱱ ᱞᱮᱜᱼᱟ ᱥᱮ ᱪᱮᱫ ᱪᱤᱠᱟᱹᱭᱮᱱᱟ, ᱥᱮ ᱥᱚᱰᱚᱱ ᱠᱚ ᱯᱞᱟᱱ ᱠᱮᱜᱼᱟ, ᱩᱱᱤ ᱠᱩᱲᱤ ᱜᱤᱫᱽᱨᱟᱹ ᱪᱮᱛᱟᱱ ᱨᱮ ᱡᱚᱛᱚ ᱦᱚᱲ ᱢᱮᱥᱟ ᱠᱟᱛᱮᱫ ᱱᱟᱦᱟᱪᱟᱨ ᱠᱚ ᱠᱟᱹᱢᱤ ᱠᱮᱜᱼᱟ᱾ ᱢᱟᱱᱮ ᱵᱷᱟᱹᱵᱤ ᱛᱟᱵᱚᱱ ᱯᱮ, ᱢᱤᱫᱴᱟᱝ ᱠᱩᱲᱤ ᱦᱚᱯᱚᱱ ᱢᱤᱫᱴᱟᱝ ᱟᱡᱤᱡ ᱫᱩᱞᱟᱹᱲ ᱜᱟᱛᱮᱭᱟᱜ ᱠᱟᱛᱷᱟ ᱫᱚᱦᱚ ᱠᱟᱛᱮ ᱮ ᱪᱟᱞᱟᱣ ᱟᱠᱟᱱᱟ ᱟᱡ ᱥᱟᱞᱟᱜ ᱧᱮᱯᱮᱞᱚᱜ ᱱᱤᱪᱚᱞ ᱡᱟᱭᱜᱟ, ᱦᱩᱭ ᱫᱟᱲᱮᱭᱟᱜᱼᱟ ᱵᱤᱨ ᱜᱟᱡᱟᱲ, ᱦᱩᱭ ᱫᱟᱲᱮᱭᱟᱜᱼᱟ ᱰᱟᱹᱦᱤ ᱥᱮᱫ, ᱦᱩᱭ ᱫᱟᱲᱮᱭᱟᱜᱼᱟ ᱵᱩᱨᱩ ᱠᱚᱪᱟ ᱥᱮᱫ᱾ ᱢᱮᱱᱠᱷᱟᱱ ᱚᱸᱰᱮ ᱡᱩᱫᱤ ᱩᱱᱤ ᱠᱚᱲᱟ ᱥᱚᱭᱛᱟᱱᱮ ᱥᱟᱡᱟᱜᱼᱟᱭ, ᱤᱱᱟᱹ ᱛᱟᱭᱚᱢ ᱡᱮ ᱟᱡᱨᱮᱱ ᱟᱨᱦᱚᱸ ᱡᱚᱴᱟᱣ ᱠᱚ ᱟᱹᱜᱩ ᱠᱟᱛᱮᱫ ᱟᱡ ᱚᱠᱟ ᱢᱟᱱᱮ ᱵᱷᱟᱜᱽ, ᱟᱡ ᱚᱠᱟ ᱪᱮᱛᱟᱱ ᱨᱮ ᱵᱷᱟᱜᱽ ᱛᱟᱦᱮᱸ ᱠᱟᱱ ᱛᱟᱭᱟ, ᱚᱱᱟ ᱵᱷᱟᱜᱽ ᱡᱩᱫᱤ ᱦᱟᱹᱴᱤᱧ ᱟᱠᱚᱣᱟᱭ ᱡᱷᱚᱛᱚ ᱦᱚᱲ ᱱᱚᱣᱟ ᱯᱟᱵᱽᱞᱤᱠ ᱯᱨᱚᱯᱟᱨᱴᱤ ᱞᱮᱠᱟ, ᱚᱱᱠᱟ ᱫᱚ ᱪᱤᱠᱟᱹ ᱜᱟᱱᱚᱜᱼᱟ? ᱢᱤᱫᱴᱟᱝ ᱫᱩᱞᱟᱹᱲ ᱜᱟᱛᱮ ᱡᱟᱦᱟᱸ ᱛᱤ ᱨᱮᱠᱤᱱ ᱫᱩᱞᱟᱹᱲᱮᱜᱼᱟ, ᱩᱱᱠᱤᱱ ᱫᱚ ᱟᱹᱠᱤᱱ ᱢᱚᱱᱮ ᱡᱤᱣᱤ ᱠᱤᱱ ᱮᱯᱮᱢ ᱟᱠᱟᱱᱟ᱾ ᱦᱟᱹᱱᱤ ᱵᱟᱠᱷᱨᱟ ᱱᱩᱭ ᱡᱟᱦᱟᱱᱟᱜ ᱮ ᱪᱤᱠᱟᱹᱭ, ᱱᱩᱭ ᱵᱟᱠᱷᱨᱟ ᱦᱟᱹᱱᱤ ᱡᱟᱦᱟᱱᱟᱜ ᱮ ᱪᱤᱠᱟᱹᱭ᱾ ᱚᱸᱰᱮ ᱡᱩᱫᱤ ᱩᱱᱤ ᱢᱤᱫᱴᱟᱝ ᱯᱟᱵᱽᱞᱤᱠ ᱥᱟᱞᱟᱜ ᱵᱚᱱ ᱥᱮᱭᱟᱨ ᱜᱚᱫ ᱠᱟᱭᱟ, ᱚᱱᱟ ᱠᱤ ᱜᱟᱱᱚᱜᱼᱟ? ᱚᱱᱠᱟ ᱩᱱᱤ ᱞᱚᱵᱷᱚᱨ, ᱩᱱᱤ ᱠᱚᱲᱟ ᱞᱚᱵᱷᱚᱨ ᱦᱟᱸᱜ, ᱚᱱᱠᱟ ᱦᱟᱸᱜ ᱩᱱᱤ ᱥᱮᱭᱟᱨ ᱠᱮᱫᱮᱭᱟ ᱟᱡᱤᱡ ᱫᱩᱞᱟᱹᱲ ᱜᱟᱛᱮ᱾ ᱢᱩᱪᱟᱹᱫ ᱨᱮ ᱡᱷᱚᱛᱚ ᱦᱚᱲ ᱢᱮᱥᱟ ᱠᱟᱛᱮᱫ ᱠᱚ ᱪᱤᱠᱟᱹ ᱠᱮᱫᱮᱭᱟ, ᱪᱷᱤᱱ ᱵᱷᱤᱱ ᱪᱟᱵᱟ ᱠᱮᱫᱮᱭᱟ᱾ ᱱᱟᱦᱟᱪᱟᱨ ᱠᱚ ᱠᱟᱹᱢᱤ ᱠᱮᱜᱼᱟ ᱟᱡ ᱪᱮᱛᱟᱱ ᱨᱮ, ᱢᱩᱪᱟᱹᱫ ᱨᱮ ᱩᱱᱤ ᱠᱩᱲᱤ ᱢᱟᱱᱮ ᱜᱚᱡ ᱛᱟᱨᱟ ᱠᱮᱫᱮᱭᱟ ᱠᱚ, ᱟᱨᱦᱚᱸ ᱜᱚᱡ ᱛᱟᱨᱟ ᱠᱮᱫᱮᱭᱟ ᱠᱚ᱾ ᱟᱫᱚ ᱡᱟᱹᱦᱩ ᱯᱩᱞᱤᱥ ᱠᱚ ᱥᱟᱵ ᱠᱟᱜ ᱠᱚᱣᱟ᱾ ᱚᱱᱟ ᱢᱟ ᱢᱤᱫᱴᱟᱝ ᱜᱷᱚᱴᱚᱱᱟ, ᱱᱚᱣᱟ ᱫᱚ ᱦᱟᱸᱜ ᱤᱧ ᱟᱸᱡᱚᱢ ᱠᱮᱜᱼᱟ, ᱥᱳᱥᱟᱞ ᱢᱤᱰᱤᱭᱟ ᱠᱚᱨᱮ ᱟᱹᱪᱩᱨ ᱵᱟᱲᱟᱜ ᱠᱟᱱᱟ, ᱱᱤᱭᱩᱡᱽ ᱠᱚᱨᱮ ᱵᱷᱟᱭᱨᱟᱞᱚᱜ ᱠᱟᱱᱟ ᱱᱚᱣᱟ ᱠᱷᱚᱵᱚᱨ᱾ ᱢᱮᱫ ᱛᱮ ᱦᱚᱞᱟᱱᱚᱜ ᱤᱧᱤᱧ ᱧᱮᱞ ᱮᱱᱟ ᱮᱠᱡᱟᱠᱴ ᱚᱱᱠᱟ ᱥᱤᱪᱩᱭᱮᱥᱚᱱ᱾ ᱟᱫᱚ ᱢᱤᱫᱴᱟᱝ ᱠᱟᱹᱢᱤ ᱨᱮ ᱤᱧᱤᱧ ᱪᱟᱞᱟᱣ ᱞᱮᱱᱟ ᱦᱚᱞᱟᱱᱚᱜ ᱜᱩᱢᱤᱫ ᱵᱟᱡᱟᱨ ᱥᱮᱱ᱾ ᱟᱞᱮ ᱥᱩᱨ ᱨᱮ ᱢᱤᱫᱴᱟᱝ ᱜᱩᱢᱤᱫ ᱵᱟᱡᱟᱨ ᱢᱮᱱᱟᱜ ᱠᱟᱜᱼᱟ, ᱵᱞᱚᱠ ᱠᱟᱱ ᱛᱟᱞᱮᱭᱟ᱾ ᱛᱚ ᱚᱸᱰᱮ ᱜᱮ ᱢᱤᱫᱴᱟᱝ ᱛᱷᱟᱱᱟ ᱢᱮᱱᱟᱜᱼᱟ᱾ ᱛᱚ ᱚᱱᱛᱮᱧ ᱪᱟᱞᱟᱣ ᱞᱮᱱᱟ᱾ ᱟᱫᱚ ᱚᱱᱟ ᱛᱷᱟᱱᱟ ᱟᱨ ᱚᱱᱟ ᱯᱷᱤᱞᱰ ᱰᱟᱹᱦᱤ ᱢᱤᱫᱴᱟᱝ ᱢᱮᱱᱟᱜᱼᱟ, ᱮᱨᱳᱰᱨᱚᱢ ᱯᱷᱤᱞᱰ, ᱚᱱᱟ ᱪᱮᱛᱟᱱ ᱨᱮ ᱱᱤᱛ ᱟᱹᱰᱤᱜᱟᱱ ᱠᱚᱱᱴᱨᱳᱵᱷᱟᱨᱥᱤ ᱪᱟᱹᱞᱩ ᱟᱠᱟᱱᱟ᱾ ᱢᱟᱱᱮ ᱚᱸᱰᱮ ᱦᱟᱸᱜ ᱩᱰᱟᱹᱱ ᱜᱟᱹᱰᱤ ᱟᱬᱜᱚ ᱵᱟᱠᱷᱨᱟ ᱮᱭᱟᱨᱯᱳᱨᱴ ᱵᱮᱱᱟᱜ ᱞᱟᱹᱜᱤᱫᱼᱟ, ᱢᱮᱱᱠᱷᱟᱱ ᱪᱮᱫ ᱦᱟᱸᱜ ᱪᱤᱠᱟᱹᱜ ᱠᱟᱱᱟ ᱚᱱᱟ ᱢᱟ ᱟᱜᱟᱢ ᱫᱤᱱ ᱨᱮᱜᱮ ᱧᱮᱞᱚᱜᱚᱜᱼᱟ᱾ ᱟᱹᱰᱤᱜᱟᱱ ᱠᱚᱱᱴᱨᱳᱵᱷᱟᱨᱥᱤ ᱪᱟᱹᱞᱩ ᱟᱠᱟᱱᱟ᱾ ᱟᱫᱚ ᱚᱱᱟ ᱯᱷᱤᱞᱰ ᱰᱟᱹᱦᱤ ᱠᱷᱚᱡ ᱚᱱᱟ ᱜᱩᱢᱤᱫ ᱯᱩᱞᱤᱥ ᱥᱴᱮᱥᱚᱱ ᱫᱚ ᱯᱟᱠᱷᱟᱯᱟᱠᱷᱤ ᱧᱚᱜ ᱜᱮᱭᱟ, ᱥᱩᱨ ᱫᱷᱟᱨᱟ ᱜᱮᱭᱟ, ᱟᱹᱰᱤ ᱥᱟᱺᱜᱤᱧ ᱫᱚ ᱵᱟᱝ᱾ ᱟᱫᱚ ᱪᱮᱫ ᱪᱤᱠᱟᱹ ᱟᱠᱟᱱᱟ, ᱮᱱᱛᱮ ᱨᱮᱦᱚᱸ ᱢᱟᱱᱮ ᱠᱨᱟᱭᱤᱢ ᱡᱟᱦᱟᱸᱭ ᱠᱚᱠᱚ ᱠᱚᱨᱟᱣᱮᱫᱼᱟ, ᱠᱨᱤᱢᱤᱱᱟᱞ, ᱢᱟᱱᱮ ᱯᱩᱞᱤᱥ ᱥᱴᱮᱥᱚᱱ ᱥᱩᱨ ᱨᱮ ᱛᱟᱦᱮᱸ ᱛᱩᱞᱩᱡ ᱦᱚᱸ ᱵᱟᱠᱚ ᱵᱚᱛᱚᱨᱚᱜ ᱠᱟᱱᱟ᱾ ᱟᱫᱚ ᱤᱧ ᱡᱚᱠᱷᱚᱱ ᱚᱱᱠᱟᱛᱤᱧ ᱠᱨᱚᱥᱚᱜ ᱠᱟᱱ ᱛᱟᱦᱮᱸᱫ, ᱜᱩᱢᱤᱫ ᱵᱟᱡᱟᱨ ᱥᱮᱱᱛᱮ ᱠᱨᱚᱥ ᱮᱱᱟᱹᱧ, ᱚᱱᱟ ᱛᱷᱟᱱᱟ ᱥᱮᱱ ᱛᱮᱜᱮᱧ ᱠᱨᱚᱥ ᱮᱱᱟ, ᱯᱷᱤᱞᱰ ᱰᱟᱹᱦᱤᱧ ᱥᱮᱴᱮᱨ ᱮᱱᱟ᱾ ᱴᱷᱤᱠ ᱱᱚᱣᱟ ᱫᱚ ᱚᱠᱛᱚ ᱫᱚ ᱦᱩᱭ ᱜᱚᱫᱚᱜᱼᱟ 2 ᱵᱟᱡᱮ ᱠᱚ ᱥᱮᱫ ᱨᱮᱱᱟᱜ, ᱢᱟᱱᱮ ᱯᱩᱨᱟᱹ ᱛᱤᱠᱤᱱ, ᱯᱩᱨᱟᱹ ᱛᱤᱠᱤᱱ ᱚᱠᱛᱚ ᱨᱮᱱᱟᱜ ᱠᱟᱛᱷᱟ ᱠᱟᱱᱟ᱾ ᱴᱟᱲᱟᱝ ᱴᱟᱲᱟᱝ, ᱢᱟᱱᱮ ᱯᱩᱨᱟᱹ ᱨᱩᱴᱷᱤ ᱥᱤᱛᱩᱝ ᱵᱟᱠᱚ ᱞᱟᱹᱭᱟ, ᱥᱮᱸᱜᱮᱞ ᱜᱮ ᱧᱮᱞᱚᱜ ᱫᱚ, ᱪᱮᱫ ᱤᱧ ᱞᱟᱹᱭᱟ, ᱚᱱᱟ ᱯᱤᱪ ᱥᱚᱲᱚᱠ ᱠᱷᱚᱡ ᱥᱮᱸᱜᱮᱞ ᱛᱟᱨᱟᱥ ᱚᱱᱠᱟ ᱵᱩᱡᱷᱟᱹᱜᱼᱟ, ᱢᱟᱱᱮ ᱥᱮᱸᱜᱮᱞ ᱡᱩᱞᱩᱜ ᱠᱟᱱ ᱞᱮᱠᱟ, ᱩᱱᱟᱹᱜ ᱞᱚᱞᱚ᱾ ᱚᱱᱠᱟᱱ ᱚᱠᱛᱚ ᱨᱮ ᱢᱤᱫᱴᱟᱝ ᱠᱩᱲᱤ ᱟᱨ ᱢᱤᱫᱴᱟᱝ ᱠᱚᱲᱟ ᱜᱟᱡᱟᱲ ᱵᱷᱤᱛᱤᱨ ᱠᱷᱚᱡ ᱠᱤᱱ ᱩᱰᱩᱠᱚᱜ ᱠᱟᱱᱟ, ᱯᱷᱤᱞᱰ ᱰᱟᱹᱦᱤ ᱨᱮᱱᱟᱜ ᱠᱟᱛᱷᱟᱧ ᱞᱟᱹᱭᱮᱜᱼᱟ᱾ ᱟᱪᱪᱷᱟ, ᱚᱱᱟ ᱥᱩᱨ ᱨᱮ ᱢᱤᱫᱴᱟᱝ ᱥᱠᱩᱴᱤ ᱛᱤᱸᱜᱩ ᱟᱠᱟᱱᱟ᱾ ᱦᱩᱭ ᱫᱟᱲᱮᱭᱟᱜᱼᱟ ᱩᱱᱤ ᱠᱩᱲᱤ ᱫᱚ ᱥᱠᱩᱴᱤ ᱛᱮᱭ ᱦᱮᱡ ᱟᱠᱟᱱᱟᱭ, ᱟᱨ ᱢᱤᱫᱴᱟᱝ ᱵᱟᱭᱤᱠ ᱛᱤᱸᱜᱩ ᱟᱠᱟᱱᱟ᱾ ᱚᱱᱟ ᱵᱟᱭᱤᱠ ᱛᱮᱫᱚ ᱯᱮ ᱦᱚᱲ ᱠᱚᱲᱟ ᱠᱚ ᱦᱮᱡ ᱟᱠᱟᱱᱟ, ᱯᱮ ᱦᱚᱲ ᱠᱚᱲᱟ ᱢᱤᱫᱴᱟᱝ ᱵᱟᱭᱤᱠ ᱛᱮ, ᱟᱨ ᱢᱤᱫᱴᱟᱝ ᱥᱠᱩᱴᱤ ᱛᱤᱸᱜᱩ ᱟᱠᱟᱱᱟ᱾ ᱟᱫᱚ ᱡᱟᱦᱟᱸ ᱤᱧ ᱚᱸᱰᱮᱧ ᱧᱮᱞ ᱠᱮᱜᱼᱟ ᱦᱟᱸᱜ, ᱚᱱᱠᱟᱛᱮ ᱜᱟᱹᱰᱤ ᱛᱮ ᱯᱟᱨᱚᱢᱚᱜ ᱡᱚᱠᱷᱟ, ᱛᱚ ᱩᱱᱠᱤᱱ ᱠᱚᱲᱟ ᱟᱨ ᱠᱩᱲᱤ ᱫᱚ ᱜᱟᱡᱟᱲ ᱥᱮᱱ ᱠᱷᱚᱱ ᱠᱤᱱ ᱚᱰᱚᱠᱮᱱᱟ᱾ ᱥᱠᱩᱴᱤ ᱨᱮ ᱩᱱᱤ ᱠᱩᱲᱤ ᱛᱟᱯᱚᱨᱮ ᱫᱩᱲᱩᱵ ᱮᱱᱟᱭ, ᱫᱩᱲᱩᱵ ᱠᱟᱛᱮ ᱟᱫᱚ ᱠᱚ ᱨᱚᱯᱚᱲ ᱠᱟᱱᱟ᱾ ᱟᱨ ᱚᱱᱟ ᱡᱚ ᱵᱟᱭᱤᱠ ᱨᱮᱫᱚ ᱩᱱᱠᱤᱱ ᱵᱟᱨᱭᱟ ᱠᱚᱲᱟ ᱚᱞᱨᱮᱰᱤ ᱠᱤᱱ ᱫᱩᱲᱩᱵ ᱞᱮᱱᱟ, ᱟᱨ ᱱᱟᱹᱭ ᱠᱚᱲᱟ ᱦᱮᱡ ᱮᱱᱛᱮ ᱫᱩᱲᱩᱵ ᱢᱮᱥᱟᱭᱮᱱᱟᱭ᱾ ᱟᱫᱚ ᱛᱤᱸᱜᱩ ᱠᱟᱛᱮᱫ ᱜᱮᱠᱚ ᱨᱚᱯᱚᱲ ᱠᱟᱱᱟ, ᱚᱠᱟ ᱥᱮᱫ ᱦᱚᱸ ᱵᱟᱠᱚ ᱪᱟᱞᱟᱣ ᱟᱠᱟᱱᱟ, ᱡᱟᱥᱴ ᱚᱰᱚᱠ ᱟᱨ ᱚᱸᱰᱮ ᱦᱟᱸᱜ ᱨᱚᱯᱚᱲ᱾ ᱮᱱᱮ ᱤᱱᱟᱹ ᱚᱠᱛᱚ ᱨᱮᱜᱮ ᱤᱧ ᱚᱱᱠᱟᱛᱤᱧ ᱠᱨᱚᱥ ᱠᱮᱜᱼᱟ᱾ ᱯᱷᱤᱞᱰ ᱰᱟᱹᱦᱤ ᱫᱚ ᱟᱹᱰᱤ ᱢᱟᱨᱟᱝᱟ, ᱟᱫᱚ ᱟᱹᱰᱤ ᱜᱷᱟᱹᱲᱤᱡ ᱤᱱᱟᱹ 5 ᱢᱤᱱᱤᱴ ᱜᱟᱱ ᱡᱩᱫᱤ ᱩᱱᱠᱩᱢ ᱠᱚᱭᱚᱜ ᱠᱚ ᱠᱷᱟᱱ ᱫᱚ ᱟᱹᱰᱤ ᱜᱷᱟᱹᱲᱤᱡ ᱫᱚᱢ ᱧᱮᱞ ᱧᱟᱢ ᱠᱚᱜᱮᱭᱟ᱾ ᱛᱚ ᱵᱟᱹᱭ ᱵᱟᱹᱭ ᱛᱤᱧ ᱪᱟᱞᱟᱜ ᱠᱟᱹᱱᱟᱹᱧ, ᱠᱚᱭᱚᱜ ᱤᱫᱤᱭᱟᱠᱚ ᱠᱟᱱᱟ᱾ ᱱᱚᱜᱼᱚᱭ ᱱᱚᱝᱠᱟ ᱥᱤᱪᱩᱭᱮᱥᱚᱱ ᱨᱮ ᱤᱧᱤᱧ ᱵᱷᱟᱹᱵᱤ ᱠᱮᱜᱼᱟ, ᱤᱱᱟᱹ ᱢᱟᱲᱟᱝ ᱨᱮ ᱱᱚᱣᱟ ᱜᱷᱚᱴᱚᱱᱟᱧ ᱟᱸᱡᱚᱢ ᱠᱟᱜᱼᱟ᱾ ᱱᱚᱜᱼᱚᱭ ᱡᱮ ᱢᱤᱫᱴᱟᱝ ᱠᱩᱲᱤ ᱫᱩᱞᱟᱹᱲ ᱜᱟᱛᱮ ᱥᱟᱞᱟᱜ ᱧᱮᱯᱮᱞᱚᱜ ᱮ ᱪᱟᱞᱟᱣ ᱞᱮᱱᱟᱭ ᱟᱨ ᱢᱩᱪᱟᱹᱫ ᱨᱮ ᱩᱱᱤ ᱠᱚ ᱜᱚᱡ ᱠᱮᱫᱮᱭᱟ᱾ ᱟᱨ ᱱᱚᱜᱼᱚᱭ ᱡᱮ ᱯᱷᱤᱞᱰ ᱦᱮᱡ ᱚᱠᱟᱧ ᱞᱟᱹᱭᱮᱫ ᱫᱚ, ᱚᱸᱰᱮ ᱦᱚᱸ ᱟᱹᱰᱤᱜᱟᱱ ᱚᱱᱠᱟ ᱜᱮ ᱠᱨᱟᱭᱤᱢ ᱦᱩᱭ ᱟᱠᱟᱱᱟ, ᱟᱹᱰᱤᱜᱟᱱ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱦᱩᱭ ᱟᱠᱟᱱᱟ, ᱱᱟᱦᱟᱪᱟᱨ ᱛᱟᱭᱚᱢ ᱢᱚᱨᱰᱟᱨ ᱦᱩᱭ ᱟᱠᱟᱱᱟ, ᱢᱟᱱᱮ ᱢᱮᱱ ᱫᱚᱠᱚ ᱜᱚᱡ ᱠᱟᱜ ᱠᱚᱣᱟ᱾ ᱚᱱᱠᱟᱱ ᱥᱤᱪᱩᱭᱮᱥᱚᱱ ᱨᱮ ᱯᱷᱤᱞᱰ ᱰᱟᱹᱦᱤ ᱛᱟᱞᱟ ᱰᱟᱹᱦᱤ ᱨᱮ ᱥᱤᱛᱩᱝ ᱵᱮᱲᱟ ᱨᱮ 2ᱴᱟ ᱚᱠᱛᱚ ᱚᱱᱠᱟᱱᱟᱜ ᱥᱤᱪᱩᱭᱮᱥᱚᱱ ᱜᱮ ᱟᱨᱦᱚᱸᱧ ᱧᱮᱞ ᱟᱱᱟ᱾ ᱥᱠᱩᱴᱤ ᱛᱮ ᱮᱠᱞᱟ ᱩᱱᱤ ᱠᱩᱲᱤ ᱦᱮᱡ ᱟᱠᱟᱱᱟᱭ, ᱢᱟᱱᱮ ᱟᱡ ᱵᱟᱵᱟ ᱟᱡ ᱟᱭᱳ ᱥᱠᱩᱴᱤ ᱠᱤᱱ ᱮᱢ ᱠᱟᱣᱫᱮᱭᱟ, "ᱵᱤᱴᱤ ᱫᱩ ᱪᱟᱞᱟᱜ ᱢᱮ ᱠᱚᱞᱮᱡᱽ᱾" ᱠᱚᱞᱮᱡᱽ ᱯᱟᱞᱮ ᱦᱟᱸᱜ ᱮ ᱪᱟᱞᱟᱣ ᱞᱮᱱᱟ᱾ ᱩᱱᱤ ᱦᱟᱸᱜ ᱚᱱᱟ ᱠᱚᱞᱮᱡᱽ ᱠᱚ ᱪᱟᱵᱟ ᱠᱟᱛᱮ ᱤᱭᱩᱱᱤᱯᱷᱚᱨᱢ ᱨᱮ ᱛᱟᱦᱮᱸ ᱠᱟᱱᱟ ᱠᱚ ᱩᱱᱠᱩ, ᱚᱱᱟ ᱦᱚᱸ ᱢᱤᱫᱴᱟᱝ ᱠᱟᱛᱷᱟ ᱵᱟᱹᱧ ᱞᱟᱹᱭ, ᱤᱭᱩᱱᱤᱯᱷᱚᱨᱢ ᱨᱮᱠᱚ ᱛᱟᱦᱮᱸ ᱠᱟᱱᱟ᱾ ᱥᱠᱩᱴᱤ ᱠᱚ ᱮᱢ ᱠᱟᱣᱫᱮᱭᱟ, "ᱫᱩ ᱪᱟᱞᱟᱜ ᱢᱮ᱾" ᱟᱫᱚ ᱠᱚᱞᱮᱡᱽ ᱵᱟᱹᱜᱤ ᱠᱟᱛᱮ ᱦᱟᱱᱛᱮ ᱪᱟᱞᱟᱣ ᱟᱠᱟᱱᱟᱭ ᱦᱟᱸᱜ᱾ ᱟᱫᱚ ᱪᱮᱫ ᱤᱧ ᱞᱟᱹᱭᱟ, ᱟᱫᱚ ᱚᱸᱰᱮ ᱦᱟᱸᱜ ᱠᱚ ᱫᱩᱞᱟᱹᱲ ᱫᱩᱯᱞᱟᱹᱲᱮᱜᱼᱟ᱾ ᱟᱫᱚ ᱚᱱᱟ ᱥᱤᱪᱩᱭᱮᱥᱚᱱ ᱜᱮ ᱡᱩᱫᱤ ᱱᱚᱰᱮ ᱠᱨᱤᱭᱮᱴᱚᱜᱼᱟ, ᱯᱮ ᱦᱚᱲ ᱠᱚᱲᱟ ᱢᱮᱱᱟᱜ ᱠᱚᱣᱟ, ᱢᱤᱫᱴᱟᱝ ᱠᱩᱲᱤ, ᱡᱩᱫᱤ ᱡᱟᱦᱟᱱᱟᱜ ᱡᱩᱫᱤ ᱱᱩᱠᱩ ᱴᱟᱴᱠᱟ ᱯᱞᱟᱱ ᱠᱚ ᱵᱚᱫᱚᱞᱟ ᱠᱤ ᱯᱟᱹᱨᱣᱟᱹ ᱠᱚᱠᱚ ᱧᱩᱭᱟ, ᱵᱚᱦᱚᱜ ᱠᱷᱟᱨᱟᱯᱚᱜᱼᱟ, ᱛᱚᱵᱮ ᱩᱱᱤ ᱠᱩᱲᱤ ᱢᱟ ᱵᱟᱠᱚ ᱵᱟᱹᱜᱤᱭᱟᱭᱟ, ᱩᱱᱤ ᱪᱮᱛᱟᱱ ᱨᱮ ᱱᱟᱦᱟᱪᱟᱨ ᱠᱚ ᱠᱟᱹᱢᱤᱭᱟ᱾ ᱦᱩᱭ ᱫᱟᱲᱮᱭᱟᱜᱼᱟ ᱛᱟᱭᱚᱢ ᱵᱤᱫᱟᱹᱞ ᱚᱱᱟ ᱵᱚᱛᱚᱨ ᱛᱮ ᱟᱫᱚ ᱠᱚ ᱞᱤᱸᱵᱩᱫ ᱜᱚᱡᱮᱭᱟ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱩᱱᱟᱹᱜ ᱮᱴᱠᱮᱴᱚᱬᱮ ᱦᱩᱭᱩᱜ ᱠᱟᱱᱟ, ᱩᱱᱟᱹᱜ ᱱᱟᱦᱟᱪᱟᱨ ᱦᱩᱭᱩᱜ ᱠᱟᱱᱟ, ᱮᱱᱛᱮ ᱨᱮᱦᱚᱸ ᱱᱩᱠᱩ ᱯᱟᱯᱟ ᱠᱤ ᱯᱚᱨᱤ ᱮᱱᱛᱮ ᱨᱮᱦᱚᱸ ᱵᱟᱠᱚ ᱵᱩᱡᱷᱟᱹᱣᱟ᱾ ᱟᱠᱚ ᱠᱚ ᱵᱷᱟᱹᱵᱤᱭᱮᱫᱼᱟ ᱟᱭᱳ ᱵᱟᱵᱟ ᱢᱟ ᱠᱤᱨᱤᱧ ᱠᱟᱜ ᱵᱚᱱᱟ ᱠᱚ ᱜᱟᱹᱰᱤ, ᱟᱵᱚ ᱫᱚ ᱠᱚᱞᱮᱡᱽ ᱵᱚᱱ ᱪᱟᱞᱟᱜᱼᱟ ᱟᱨ ᱵᱟᱝ ᱫᱟᱬᱟᱱ ᱵᱚᱱ ᱪᱟᱞᱟᱜᱼᱟ᱾ ᱮᱱᱛᱮ ᱨᱮᱦᱚᱸ ᱵᱟᱠᱚ ᱵᱩᱡᱷᱟᱹᱜ ᱠᱟᱱ ᱜᱮᱭᱟ᱾ ᱠᱚᱲᱟ ᱥᱟᱞᱟᱜ ᱠᱚ ᱧᱮᱯᱮᱞᱚᱜ ᱠᱟᱱᱟ, ᱚᱱᱟ ᱦᱚᱸ ᱥᱟᱸᱜᱮ ᱠᱚᱲᱟ ᱥᱟᱞᱟᱜ, ᱥᱟᱸᱜᱮ ᱠᱚᱲᱟ ᱥᱟᱞᱟᱜ᱾ ᱯᱟᱹᱛᱭᱟᱹᱜ ᱠᱟᱹᱱᱟᱹᱧ ᱚᱸᱰᱮ ᱫᱚ ᱩᱱᱤ ᱠᱚᱲᱟ ᱫᱚ ᱯᱟᱞᱮ ᱦᱟᱸᱜ ᱩᱱᱠᱤᱱ ᱫᱚ ᱦᱚᱨᱦᱚᱭ ᱟᱹᱜᱩ ᱠᱟᱜ ᱠᱤᱱᱟᱭ, ᱡᱮ ᱠᱟᱹᱴᱤᱡ ᱥᱤᱠᱩᱨᱤᱴᱤ ᱞᱮᱠᱟ ᱡᱟᱦᱟᱱᱟᱜ ᱮᱴᱠᱮᱴᱚᱬᱮ ᱠᱚ ᱦᱩᱭᱩᱜᱼᱟ᱾ ᱩᱱᱠᱩ ᱦᱚᱨᱦᱚ ᱵᱷᱤᱛᱤᱨ ᱨᱮᱱ ᱜᱮ ᱵᱚᱦᱚᱜ ᱠᱷᱟᱨᱟᱯᱚᱜ ᱠᱷᱟᱱ ᱫᱚ ᱟᱫᱚ ᱦᱚᱨᱦᱚ ᱫᱚ ᱵᱟᱠᱚ ᱦᱚᱨᱦᱚᱭᱟ, ᱟᱫᱚ ᱩᱱ ᱡᱚᱠᱷᱟᱜ ᱫᱚ ᱟᱠᱚ ᱜᱮᱠᱚ ᱢᱟᱹᱞᱤᱠᱚᱜᱼᱟ᱾ ᱚᱱᱟ ᱦᱚᱸ ᱵᱟᱲᱟᱭ ᱫᱚᱨᱠᱟᱨ ᱠᱟᱱᱟ᱾ ᱱᱚᱣᱟ ᱢᱤᱫᱴᱟᱝ ᱠᱟᱛᱷᱟ, ᱱᱚᱣᱟ ᱪᱟᱞᱟᱣᱮᱱᱟ ᱯᱷᱤᱞᱰ ᱰᱟᱹᱦᱤ ᱨᱮᱱᱟᱜ ᱠᱟᱛᱷᱟ᱾ ᱤᱱᱟᱹ ᱛᱟᱭᱚᱢ ᱴᱷᱤᱠ ᱚᱱᱠᱟ ᱛᱤᱧ ᱯᱟᱨᱚᱢᱮᱱ ᱛᱮ, ᱤᱧ ᱢᱟ ᱜᱩᱢᱤᱫ ᱥᱮᱱ ᱛᱤᱧ ᱪᱟᱞᱟᱜ ᱠᱟᱱᱟ ᱦᱟᱸᱜ, ᱯᱷᱤᱞᱰ ᱰᱟᱹᱦᱤ ᱥᱮᱱ ᱛᱮ ᱥᱚᱵᱟᱱᱰᱤᱦᱤᱧ ᱪᱟᱞᱟᱜ ᱠᱟᱱᱟ᱾ ᱟᱪᱪᱷᱟ, ᱥᱚᱵᱟᱱᱰᱤᱦᱤ ᱪᱷᱚᱠᱚᱧ ᱥᱮᱴᱮᱨ ᱮᱱᱟ ᱡᱚᱠᱷᱚᱱ, ᱥᱚᱵᱟᱱᱰᱤᱦᱤ ᱪᱷᱚᱠᱚ, ᱥᱚᱵᱟᱱᱰᱤᱦᱤ ᱢᱟ ᱱᱟᱹᱭᱦᱟᱹᱨ ᱠᱟᱱ ᱛᱤᱧᱟᱹ᱾ ᱟᱪᱪᱷᱟ, ᱚᱱᱟ ᱱᱟᱹᱭᱦᱟᱹᱨ ᱥᱮᱱ ᱠᱟᱹᱴᱤᱡ ᱤᱧ ᱯᱟᱨᱚᱢᱮᱱᱟ ᱡᱚᱠᱷᱚᱱ, ᱚᱱᱛᱮ ᱨᱮ ᱢᱤᱫᱴᱟᱝ ᱠᱩᱲᱤ ᱚᱱᱠᱟ ᱜᱮ, ᱟᱨ ᱢᱤᱫᱴᱟᱝ ᱠᱩᱲᱤ, ᱩᱱᱤ ᱫᱚ ᱱᱟᱹᱭ ᱫᱚ ᱵᱟᱝ ᱠᱟᱱᱟᱭ, ᱮᱴᱟᱜᱤᱡ ᱠᱟᱱᱟᱭ, ᱩᱱᱤ ᱦᱚᱸ ᱥᱠᱩᱴᱤ ᱵᱟᱹᱞᱤ ᱜᱮ, ᱩᱱᱤ ᱦᱚᱸ ᱥᱠᱩᱴᱤ ᱵᱟᱹᱞᱤ ᱜᱮ ᱴᱷᱤᱠ ᱚᱱᱟ ᱵᱤᱨ ᱥᱮᱱᱮ ᱪᱟᱞᱟᱣᱮᱱᱟᱭ᱾ ᱟᱪᱪᱷᱟ, ᱟᱡ ᱢᱟᱲᱟᱝ ᱢᱟᱲᱟᱝ ᱛᱮ ᱪᱟᱞᱟᱣᱮᱱᱟᱭ, ᱟᱡ ᱛᱟᱭᱚᱢ ᱛᱟᱭᱚᱢ ᱛᱮ ᱚᱱᱠᱟᱛᱮ ᱵᱟᱭᱤᱠ ᱛᱮ ᱟᱨ ᱢᱤᱫᱴᱟᱝ ᱠᱚᱲᱟᱭ ᱪᱟᱞᱟᱣᱮᱱᱟᱭ ᱵᱤᱨ ᱜᱟᱡᱟᱲ ᱵᱷᱤᱛᱤᱨ ᱥᱮᱱ᱾ ᱚᱱᱟ ᱥᱚᱵᱟᱱᱰᱤᱦᱤ ᱵᱤᱨ ᱦᱩᱭ ᱫᱟᱲᱮᱭᱟᱜᱼᱟ, ᱚᱱᱟ ᱫᱚ ᱥᱚᱵᱟᱱᱰᱤᱦᱤ ᱵᱤᱨ, ᱚᱱᱟ ᱥᱚᱲᱚᱠ ᱫᱚ ᱱᱚᱲᱜᱚᱡᱟ ᱨᱮ ᱩᱰᱩᱠ ᱟᱠᱟᱱᱟ᱾ ᱥᱚᱵᱟᱱᱰᱤᱦᱤ ᱨᱮᱢ ᱵᱚᱞᱚᱱᱟ, ᱱᱚᱲᱜᱚᱡᱟ ᱨᱮᱢ ᱩᱰᱩᱠᱚᱜᱼᱟ᱾ ᱚᱸᱰᱮ ᱚᱱᱟ ᱦᱚᱨ ᱛᱮᱠᱤᱱ ᱪᱟᱞᱟᱣᱮᱱᱟ ᱦᱟᱱᱟ ᱜᱟᱡᱟᱲ ᱥᱮᱱ᱾ ᱢᱟᱱᱮ ᱩᱱᱤ ᱠᱩᱲᱤ ᱦᱚᱸ ᱥᱟᱦᱚᱥ ᱢᱟᱱᱟᱣ ᱦᱩᱭᱩᱜᱼᱟ᱾ ᱢᱟᱱᱮ ᱡᱟᱹᱦᱩ, ᱩᱱᱤ ᱦᱚᱸ ᱯᱟᱯᱟ ᱠᱤ ᱯᱚᱨᱤ ᱠᱟᱱᱟᱭ᱾ ᱥᱠᱩᱴᱤ ᱠᱚ ᱠᱤᱨᱤᱧ ᱠᱟᱣᱫᱮᱭᱟ, ᱥᱠᱩᱴᱤ ᱨᱮᱱᱟᱜ ᱢᱤᱥ ᱤᱭᱩᱡᱽ᱾ ᱠᱚᱲᱟ ᱥᱟᱞᱟᱜ ᱧᱮᱯᱮᱞᱚᱜ ᱮ ᱪᱟᱞᱟᱣ ᱟᱠᱟᱱ ᱛᱟᱦᱮᱸ, ᱦᱟᱱᱛᱮ ᱜᱟᱡᱟᱲ ᱥᱮᱱ ᱠᱤᱱ ᱪᱟᱞᱟᱣᱮᱱᱟ᱾ ᱟᱪᱪᱷᱟ, ᱤᱧ ᱢᱟ ᱦᱟᱸᱜ ᱩᱱᱠᱩ ᱢᱟ ᱵᱟᱹᱧ ᱯᱟᱸᱡᱟ ᱵᱟᱲᱟ ᱠᱚᱣᱟ, ᱤᱧ ᱫᱚ ᱤᱧᱟᱹᱜ ᱠᱟᱹᱢᱤ ᱪᱟᱞᱟᱜ ᱚᱠᱛᱚ ᱜᱤᱧ ᱧᱮᱞ ᱧᱟᱢ ᱠᱚ ᱠᱷᱟᱱ ᱫᱚ ᱟᱫᱚ ᱠᱷᱟᱨᱟᱯ ᱫᱷᱟᱨᱟ ᱵᱩᱡᱷᱟᱹᱜᱼᱟ᱾ ᱟᱫᱚᱧ ᱵᱷᱟᱹᱵᱤᱭᱟ ᱱᱚᱝᱠᱟ, ᱴᱷᱤᱠ ᱜᱮᱭᱟ ᱫᱩᱞᱟᱹᱲ ᱯᱮ, ᱢᱮᱱᱠᱷᱟᱱ ᱮᱴᱠᱮᱴᱚᱬᱮ ᱟᱞᱚ ᱦᱩᱭᱩᱜ ᱢᱟ, ᱮᱴᱠᱮᱴᱚᱬᱮ ᱦᱩᱭᱮᱱ ᱠᱷᱟᱱ ᱜᱮ ᱠᱟᱛᱷᱟ ᱠᱟᱱᱟ᱾ ᱟᱫᱚ ᱦᱟᱱᱛᱮ ᱠᱤᱱ ᱪᱟᱞᱟᱣ ᱠᱟᱱᱟ, ᱚᱱᱛᱮ ᱨᱮᱦᱚᱸ ᱚᱱᱠᱟᱱ ᱮᱴᱠᱮᱴᱚᱬᱮ ᱦᱩᱭ ᱟᱠᱟᱱᱟ᱾ ᱡᱟᱦᱟᱸ ᱵᱤᱨ ᱨᱮ ᱩᱱᱠᱤᱱ ᱠᱤᱱ ᱵᱚᱞᱚᱭᱮᱱᱟ, ᱚᱸᱰᱮ ᱦᱚᱸ ᱢᱤᱫᱴᱮᱱ ᱠᱩᱲᱤ ᱠᱚ ᱜᱚᱡ ᱞᱮᱫᱮᱭᱟ᱾ ᱚᱸᱰᱮ ᱦᱚᱸ ᱢᱟᱱᱮ ᱚᱱᱠᱟ ᱱᱟᱦᱟᱪᱟᱨ ᱦᱩᱭ ᱟᱠᱟᱱᱟ ᱠᱩᱲᱤ ᱪᱮᱛᱟᱱ ᱨᱮ᱾ ᱚᱱᱟ ᱠᱚ ᱠᱷᱚᱵᱚᱨ ᱫᱚ ᱩᱱᱤ ᱠᱩᱲᱤ ᱜᱤᱫᱽᱨᱟᱹ ᱫᱚᱭ ᱵᱟᱰᱟᱭᱟ ᱥᱮ ᱵᱟᱝᱟ, ᱚᱱᱟ ᱵᱤᱨ ᱛᱮᱜᱮ ᱟᱨᱦᱚᱸᱭ ᱪᱟᱞᱟᱣ ᱟᱠᱟᱱᱟ᱾ ᱟᱫᱚ ᱱᱩᱠᱤᱱ ᱢᱟ ᱫᱩᱞᱟᱹᱲ ᱫᱩᱯᱞᱟᱹᱲ ᱴᱷᱤᱠ ᱜᱮᱭᱟ, ᱟᱹᱵᱤᱱ ᱵᱤᱱ ᱪᱟᱞᱟᱣᱮᱱᱟ, ᱞᱚᱵᱷᱚᱨ ᱠᱟᱱᱟ ᱵᱤᱱ, ᱡᱮ ᱦᱟᱸᱰᱮ ᱡᱮ ᱦᱟᱱᱛᱮ ᱨᱮ ᱠᱚ ᱛᱟᱦᱮᱱ ᱫᱚᱠᱚ ᱚᱥᱟᱢᱟᱡᱤᱠ ᱵᱮᱠᱛᱤ ᱡᱟᱦᱟᱸ ᱠᱚ ᱞᱟᱹᱭ ᱫᱚ, ᱵᱩᱞ ᱦᱚᱲ ᱠᱤ ᱚᱱᱛᱮ ᱨᱮᱠᱚ ᱯᱷᱤᱥᱴᱤᱭᱮᱫᱼᱟ, ᱪᱤᱠᱟᱹᱭᱮᱫᱼᱟ ᱠᱚ, ᱤᱱᱟᱹ ᱚᱠᱛᱚ ᱨᱮ ᱡᱩᱫᱤ ᱩᱱᱠᱤᱱᱟᱜ ᱦᱟᱵᱚᱲ ᱨᱮᱯᱮ ᱧᱟᱢᱚᱜᱼᱟ, ᱛᱚᱵᱮ ᱩᱱᱠᱩ ᱠᱚ ᱡᱟᱦᱟᱸᱭ ᱠᱚᱠᱚ ᱛᱟᱦᱮᱸ ᱠᱚᱜᱼᱟ, ᱩᱱ ᱡᱚᱠᱷᱟᱡ ᱪᱮᱫ ᱦᱩᱭᱩᱜᱼᱟ ᱟᱯᱮᱭᱟᱜ ᱯᱚᱨᱤᱥᱛᱷᱤᱛᱤ? ᱟᱹᱰᱤ ᱫᱩᱠ ᱚᱱᱟ ᱥᱤᱪᱩᱭᱮᱥᱚᱱ ᱧᱮᱞᱛᱮ᱾ ᱟᱨ ᱱᱩᱠᱩ ᱡᱟᱦᱟᱸᱭ ᱠᱩᱲᱤ ᱠᱚ ᱠᱟᱛᱷᱟᱧ ᱞᱟᱹᱭ ᱠᱮᱜᱼᱟ, ᱢᱟᱱᱮ ᱯᱷᱤᱞᱰ ᱰᱟᱹᱦᱤ ᱨᱮ ᱡᱟᱦᱟᱸᱭ ᱠᱩᱲᱤᱧ ᱧᱮᱞ ᱠᱮᱫᱮᱭᱟ, ᱟᱨ ᱦᱟᱱᱟ ᱵᱤᱨ ᱜᱟᱡᱟᱲ ᱵᱷᱤᱛᱤᱨ ᱨᱮ ᱡᱟᱦᱟᱸᱭ ᱠᱩᱲᱤᱧ ᱧᱮᱞ ᱠᱮᱫᱮᱭᱟ ᱚᱱᱛᱮ ᱪᱟᱞᱟᱜ ᱠᱚᱲᱟ ᱥᱟᱞᱟᱜ, ᱩᱱᱠᱤᱱ ᱫᱚ ᱵᱟᱱᱟᱨ ᱤᱧ ᱫᱩᱧ ᱧᱮᱞ ᱴᱷᱤᱠᱟᱹ ᱠᱟᱜ ᱠᱤᱱᱟ᱾ ᱵᱮᱥ ᱴᱷᱤᱠ ᱪᱤᱱᱦᱟᱹᱯ ᱠᱩᱲᱤ ᱠᱟᱱᱟ ᱠᱤᱱ, ᱧᱮᱞ ᱴᱷᱤᱠᱟᱹ ᱠᱟᱜ ᱠᱤᱱᱟ᱾ ᱟᱫᱚ ᱠᱟᱛᱷᱟ ᱞᱟᱹᱭ ᱫᱚ ᱵᱟᱭ ᱜᱟᱱᱚᱜᱼᱟ, ᱠᱟᱛᱷᱟ ᱞᱟᱹᱭ ᱫᱚ ᱵᱟᱝ ᱜᱟᱱᱚᱜᱼᱟ ᱱᱚᱣᱟ ᱫᱚ᱾ ᱠᱩᱲᱤᱭᱟᱜ, ᱢᱟᱱᱮ ᱪᱮᱫ ᱤᱧ ᱞᱟᱹᱭᱟ, ᱟᱠᱚᱣᱟᱜ ᱠᱟᱛᱷᱟ ᱤᱡᱽᱡᱚᱛ ᱠᱚ ᱪᱟᱞᱟᱜᱼᱟ᱾ ᱟᱫᱚ ᱩᱠᱩ ᱪᱩᱠᱩ ᱠᱚ ᱫᱩᱞᱟᱹᱲᱮᱜᱼᱟ, ᱟᱠᱚ ᱠᱚ ᱵᱷᱟᱹᱵᱤᱭᱮᱜᱼᱟ, ᱵᱟᱠᱚ ᱴᱷᱤᱠᱟᱹᱭᱮᱫ ᱞᱮᱭᱟ᱾ ᱢᱮᱱᱠᱷᱟᱱ ᱴᱷᱤᱠᱟᱹᱜ ᱠᱟᱱ ᱜᱮᱭᱟ ᱠᱚ, ᱴᱷᱤᱠᱟᱹᱜ ᱠᱟᱱ ᱜᱮᱭᱟ ᱠᱚ, ᱧᱮᱞ ᱴᱷᱤᱠᱟᱹᱭᱮᱫ ᱠᱚᱜᱮ᱾ ᱤᱧ ᱢᱟᱧ ᱧᱮᱞ ᱴᱷᱤᱠᱟᱹᱭᱮᱫ ᱠᱚᱣᱟ, ᱚᱱᱠᱟ ᱜᱮ ᱟᱨᱦᱚᱸ ᱟᱹᱰᱤ ᱜᱟᱱ ᱠᱚ ᱧᱮᱞ ᱴᱷᱤᱠᱟᱹᱭᱮᱫ ᱠᱚᱜᱮᱭᱟ᱾ ᱢᱮᱱᱠᱷᱟᱱ ᱟᱠᱚ ᱫᱚᱠᱚ ᱵᱷᱟᱹᱵᱤᱭᱮᱜᱼᱟ ᱵᱟᱠᱚ ᱴᱷᱤᱠᱟᱹᱭᱮᱫ ᱵᱚᱱᱟ᱾ ᱟᱫᱚ ᱩᱱᱠᱩᱣᱟᱜ ᱠᱟᱛᱷᱟ ᱞᱟᱹᱭ ᱥᱚᱫᱚᱨ ᱵᱟᱝᱟ, ᱧᱩᱛᱩᱢ ᱠᱚ, ᱟᱹᱛᱩ ᱠᱚ, ᱟᱭᱳᱼᱵᱟᱵᱟᱣᱟᱜ ᱧᱩᱛᱩᱢ ᱠᱚ ᱡᱷᱚᱛᱚᱧ ᱵᱟᱲᱟᱭᱟ ᱩᱱᱠᱩᱣᱟᱜ ᱰᱤᱴᱮᱞᱥ ᱫᱚ᱾ ᱱᱚᱜᱼᱚᱭ ᱱᱚᱝᱠᱟ᱾ ᱟᱫᱚ ᱚᱱᱟ ᱠᱷᱟᱹᱛᱤᱨ ᱠᱟᱹᱴᱤᱡ ᱜᱟᱨᱰᱤᱭᱟᱱ, ᱱᱚᱣᱟ ᱫᱚ ᱦᱟᱸᱜ ᱤᱧ ᱢᱮᱛᱟ ᱯᱮ ᱠᱟᱱ ᱛᱟᱵᱚᱱᱟ, ᱱᱚᱣᱟ ᱡᱚᱲ ᱛᱤ ᱟᱛᱮᱫ, ᱡᱟᱦᱟᱸᱭ ᱠᱩᱲᱤ ᱜᱤᱫᱽᱨᱟᱹ ᱠᱚᱜᱮ ᱡᱩᱫᱤ ᱠᱚᱞᱮᱡᱽ ᱯᱮ ᱵᱷᱮᱡᱟᱭᱮᱫ ᱠᱚᱣᱟ, ᱠᱟᱹᱴᱤᱡ ᱵᱟᱭᱳᱰᱟᱴᱟ ᱦᱚᱸ ᱫᱚᱦᱚᱭ ᱯᱮ᱾ ᱠᱚᱞᱮᱡᱽ ᱨᱮ ᱚᱞᱚᱜ ᱢᱮ ᱵᱤᱴᱤ, ᱚᱞ ᱠᱟᱛᱮᱫ ᱟᱨᱦᱚᱸ ᱚᱲᱟᱜ ᱦᱤᱡᱩᱜ ᱢᱮ, ᱡᱩᱫᱤ ᱰᱮᱞᱤ ᱠᱚ ᱡᱤᱵᱟ ᱟᱥᱵᱟᱭᱮᱫ ᱠᱷᱟᱱ ᱫᱚ᱾ ᱚᱞ ᱠᱟᱛᱮᱫ ᱚᱲᱟᱜ ᱵᱟᱝ ᱨᱩᱣᱟᱹᱲ ᱠᱟᱛᱮᱫ ᱟᱢ ᱚᱸᱰᱮ ᱥᱟᱭᱠᱮᱞ ᱛᱤᱸᱜᱩ ᱦᱚᱴᱚ ᱠᱟᱛᱮᱫ ᱠᱚᱲᱟᱣᱟᱜ ᱵᱟᱭᱤᱠ ᱛᱮ ᱡᱟᱦᱟᱸ ᱥᱮᱱ ᱮᱢ ᱩᱴᱷᱟᱹᱜᱼᱟ᱾ ᱵᱟᱠᱷᱟᱡ ᱡᱟᱦᱟᱸᱭ ᱠᱚ ᱡᱩᱫᱤ ᱥᱠᱩᱴᱤ ᱯᱮ ᱮᱢᱟ ᱠᱚ ᱠᱟᱱᱟ, ᱥᱠᱩᱴᱤ ᱦᱟᱸᱰᱮ ᱫᱚᱠᱟᱱ ᱪᱟᱞᱟᱜ ᱠᱟᱹᱱᱟᱹᱧ ᱞᱟᱹᱭ ᱠᱟᱛᱮᱫ ᱡᱮ ᱩᱱᱤ ᱦᱟᱸᱰᱮ ᱠᱚᱲᱟ ᱥᱟᱞᱟᱜ ᱧᱮᱯᱮᱞᱚᱜ ᱮ ᱪᱟᱞᱟᱣ ᱟᱠᱟᱱᱟᱭ, ᱱᱚᱣᱟ ᱠᱚᱫᱚ ᱵᱟᱭ ᱴᱷᱤᱠᱚᱜ ᱠᱟᱱᱟ᱾ ᱟᱨ ᱱᱚᱜᱼᱚ ᱱᱚᱝᱠᱟ ᱯᱷᱤᱞᱰ ᱰᱟᱹᱦᱤ ᱫᱚ ᱫᱟᱭᱟ ᱠᱟᱛᱮᱫ ᱠᱩᱲᱤ ᱠᱚ ᱟᱞᱚᱯᱮ ᱪᱟᱞᱟᱜᱼᱟ, ᱠᱚᱲᱟ ᱠᱚᱦᱚᱸ ᱟᱞᱚᱯᱮ ᱪᱟᱞᱟᱜᱼᱟ᱾ ᱯᱷᱤᱞᱰ ᱰᱟᱹᱦᱤ ᱨᱮ ᱫᱩᱞᱟᱹᱲ ᱫᱚ ᱟᱞᱚᱯᱮ ᱠᱚᱨᱟᱣ ᱜᱮᱭᱟ, ᱮᱠᱟᱞ ᱜᱮ ᱢᱟᱱᱟ ᱜᱮᱭᱟ᱾ ᱚᱸᱰᱮ ᱫᱚ ᱟᱹᱰᱤᱜᱟᱱ ᱦᱚᱲ ᱯᱟᱹᱨᱣᱟᱹ ᱠᱚ ᱯᱷᱤᱥᱴ ᱜᱮᱭᱟ᱾ ᱡᱩᱫᱤ ᱦᱟᱵᱲᱟᱣ ᱨᱮᱯᱮ ᱯᱟᱲᱟᱣ ᱟᱠᱟᱱᱟ ᱵᱷᱟᱹᱭ, ᱪᱟᱵᱟ ᱟᱠᱟᱱᱟ ᱯᱮ᱾ ᱩᱱᱟᱹᱜ ᱠᱟᱛᱷᱟᱧ ᱞᱟᱹᱭ ᱠᱮᱜᱼᱟ, ᱩᱱᱟᱹᱜ ᱠᱷᱚᱵᱚᱨ ᱠᱚ ᱯᱟᱥᱱᱟᱣ ᱟᱠᱟᱱᱟ, ᱚᱸᱰᱮ ᱱᱟᱦᱟᱪᱟᱨ ᱦᱩᱭᱩᱜ ᱠᱟᱱᱟ ᱠᱩᱲᱤ ᱪᱮᱛᱟᱱ ᱨᱮ, ᱮᱱᱛᱮ ᱨᱮᱦᱚᱸ ᱚᱸᱰᱮ ᱜᱮᱯᱮ ᱫᱟᱹᱲ ᱥᱮᱱᱚᱜ ᱠᱟᱱᱟ᱾ ᱪᱮᱫ ᱤᱧ ᱞᱟᱹᱭᱟ ᱟᱫᱚ? ᱟᱯᱮᱭᱟᱜ ᱯᱷᱤᱭᱩᱪᱟᱨ, ᱟᱯᱮᱭᱟᱜ ᱵᱷᱚᱵᱤᱥᱥᱚᱛ ᱟᱯᱮᱭᱟᱜ ᱛᱤᱨᱮ᱾ ᱤᱧ ᱞᱟᱹᱭ ᱠᱟᱛᱷᱟᱧ ᱞᱟᱹᱭ ᱠᱮᱜᱼᱟ, ᱡᱮᱦᱮᱛᱩ ᱤᱭᱩᱴᱩᱵᱟᱨ ᱠᱟᱹᱱᱟᱹᱧ᱾ ᱟᱫᱚ ᱪᱮᱫ ᱯᱮ ᱪᱤᱠᱟᱹᱭᱟ ᱱᱤᱛ ᱫᱚ ᱟᱯᱮ ᱪᱤᱠᱟᱹᱭ ᱯᱮ, ᱜᱟᱨᱰᱤᱭᱟᱱ ᱠᱚᱦᱚᱸᱧ ᱞᱟᱹᱭᱟᱫ ᱯᱮ ᱛᱟᱵᱚᱱᱟ, ᱠᱟᱹᱴᱤᱡ ᱥᱚᱛᱚᱨᱠᱚ ᱫᱷᱟᱨᱟ᱾ ᱟᱫᱚ ᱱᱚᱜᱼᱚ ᱱᱚᱝᱠᱟ ᱮᱴᱠᱮᱴᱚᱬᱮ ᱠᱚ ᱦᱩᱭ ᱮᱢᱟᱱᱚᱜᱼᱟ, ᱚᱱᱟᱜᱮ ᱵᱚᱛᱚᱨ ᱫᱚ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾